ᱭᱟ, ᱦᱚᱨ ᱫᱩᱧ ᱟᱫ ᱠᱮᱜᱼᱟ ᱥᱮ? ᱚᱱᱟ ᱦᱚᱨ ᱛᱮᱜᱤᱧ ᱥᱮᱱᱚᱜ ᱠᱟᱱᱟ᱾ ᱦᱮᱥ, ᱫᱷᱩᱸᱛ ᱜᱤᱧ ᱧᱮᱞ ᱧᱟᱢᱮᱜᱼᱟ ᱜᱚᱴᱟ᱾ ᱢᱟᱱᱮ ᱵᱟᱨᱭᱟ ᱵᱟᱨᱭᱟ ᱦᱚᱨᱤᱧ ᱧᱮᱞ ᱧᱟᱢᱮᱜᱼᱟ᱾ ᱵᱷᱟᱹᱜᱤᱭᱮᱱᱟ ᱦᱟᱱᱟ ᱥᱚᱲᱚᱠ ᱥᱚᱲᱚᱠ ᱛᱮ ᱵᱟᱹᱧ ᱛᱟᱲᱟᱢ ᱠᱟᱜᱼᱟ, ᱵᱟᱠᱷᱟᱡ ᱱᱤᱛᱚᱜ ᱫᱚ ᱚᱠᱚᱭ ᱜᱟᱹᱰᱤ ᱵᱟᱞᱟ ᱛᱟᱨᱮ ᱫᱷᱚᱠᱟ ᱠᱤᱧᱟᱹ᱾ ᱭᱟ, ᱦᱚᱨ ᱛᱮᱜᱤᱧ ᱥᱮᱱᱚᱜ ᱠᱟᱱᱟ, ᱵᱟᱨᱭᱟ ᱵᱟᱨᱭᱟᱧ ᱧᱮᱞ ᱧᱟᱢᱮᱜᱼᱟ᱾ ᱱᱚᱣᱟ ᱫᱚ ᱚᱱᱮ ᱚᱱᱟ ᱫᱮᱥᱤ ᱯᱟᱹᱨᱣᱟᱹ ᱨᱮᱱᱟᱜ ᱠᱟᱢᱟᱞ ᱠᱟᱱᱟ ᱪᱮᱫ ᱪᱚ᱾ ᱦᱮᱥ, ᱪᱤᱠᱟᱹᱛᱤᱧ ᱥᱮᱴᱮᱨᱚᱜᱼᱟ ᱚᱲᱟᱜ ᱫᱚ ᱢᱟᱥᱮ? ᱪᱤᱠᱟᱹᱛᱤᱧ ᱥᱮᱴᱮᱨᱚᱜᱼᱟ? ᱠᱷᱟᱹᱞᱤ ᱜᱷᱟᱭ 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 ᱟᱹᱪᱩᱨᱚᱜ ᱠᱟᱱ ᱛᱤᱧᱟ ᱵᱚᱦᱚᱜ ᱢᱟ, ᱨᱮᱞ ᱜᱟᱹᱰᱤ ᱪᱟᱠᱟ ᱞᱮᱠᱟ᱾ ᱩᱰᱟᱹᱱ ᱞᱮᱠᱟᱧ ᱚᱴᱟᱝᱚᱜ ᱠᱟᱱ ᱞᱮᱠᱟᱧ ᱵᱩᱡᱷᱟᱹᱣᱮᱜᱼᱟ᱾ ᱢᱟᱱᱮ ᱡᱟᱸᱜᱟ ᱚᱛ ᱨᱮ ᱵᱟᱝ ᱞᱟᱜᱟᱜ ᱠᱟᱱ ᱞᱮᱠᱟ ᱚᱱᱠᱟᱧ ᱵᱩᱡᱷᱟᱹᱣᱮᱜᱼᱟ᱾ ᱵᱷᱟᱹᱜᱤ ᱡᱩᱛᱟᱹᱧ ᱥᱟᱵ ᱠᱟᱜ ᱛᱮ ᱡᱩᱛᱟᱹᱧ ᱟᱹᱜᱩ ᱥᱮᱴᱮᱨ ᱠᱟᱜᱼᱟ, ᱵᱟᱠᱷᱟᱱ ᱚᱠᱟᱨᱮ ᱛᱟᱨᱤᱧ ᱵᱩᱡᱩᱨ ᱠᱮᱭᱟ᱾ ᱵᱟᱝ, ᱵᱟᱝ ᱜᱟᱱᱚᱜᱼᱟ, ᱚᱲᱟᱜ ᱵᱟᱹᱧ ᱥᱮᱴᱮᱨ ᱫᱟᱲᱮᱭᱟᱜᱼᱟ᱾ ᱚᱲᱟᱜ ᱵᱟᱹᱧ ᱥᱮᱴᱮᱨ ᱫᱟᱲᱮᱭᱟᱜᱼᱟ᱾ ᱥᱮᱴᱮᱨ ᱠᱚᱜ ᱟᱹᱧ ᱡᱩᱫᱤ ᱥᱩᱨ ᱧᱚᱜ ᱨᱮ ᱟᱞᱮ ᱚᱲᱟᱜ ᱛᱟᱦᱮᱸ ᱠᱚᱜᱼᱟ, ᱟᱨᱦᱚᱸ ᱵᱟᱨᱭᱟ ᱯᱮᱭᱟ ᱥᱚᱠᱲᱟ ᱯᱟᱨᱚᱢ᱾ ᱪᱮᱫ ᱤᱧ ᱪᱤᱠᱟᱹᱭᱟ ᱢᱟᱥᱮ? ᱦᱟᱯᱮᱧ ᱜᱷᱚᱞᱴᱟᱣ ᱧᱚᱜ ᱞᱮᱱ ᱜᱮ᱾ ᱤᱧ ᱚᱱᱟ ᱜᱷᱟᱭ ᱜᱷᱟᱭᱴᱟ ᱠᱟᱹᱴᱤᱡ ᱵᱚᱱᱫ ᱞᱮᱱ ᱜᱮ᱾ ᱛᱤᱱᱨᱮ ᱚᱱᱟ ᱜᱷᱟᱭ ᱜᱷᱟᱭ ᱵᱚᱱᱫᱚᱜᱼᱟ, ᱛᱟᱨᱯᱚᱨᱮ ᱮᱱᱨᱮᱧ ᱚᱲᱟᱜ ᱤᱧ ᱥᱮᱱᱚᱜᱼᱟ᱾ ᱵᱟᱝ ᱜᱟᱱᱚᱜᱼᱟ, ᱱᱚᱜᱼᱚᱭ ᱱᱚᱛᱮ ᱨᱮᱜᱮᱧ ᱜᱷᱚᱞᱴᱟᱣ ᱦᱟᱛᱟᱲ ᱞᱮᱱ ᱜᱮ᱾ ᱵᱩᱨᱩ ᱥᱚᱸᱜᱷᱟ ᱡᱷᱟᱨᱱᱟ ᱰᱟᱹᱞᱩ, ᱤᱧ ᱦᱚᱸ ᱪᱟᱞᱟᱜ ᱥᱟᱱᱟᱧ ᱫᱚ᱾ ᱵᱩᱨᱩ ᱥᱚᱸᱜᱷᱟ ᱡᱷᱟᱨᱱᱟ ᱰᱟᱹᱞᱩ, ᱤᱧ ᱦᱚᱸ ᱪᱟᱞᱟᱜ ᱥᱟᱱᱟᱧ ᱫᱚ᱾ ᱠᱩᱪᱤ ᱯᱚᱦᱟᱞᱟ ᱦᱚᱲᱢᱚ, ᱡᱟᱹᱞᱤ ᱜᱤᱛᱤᱧ ᱰᱟᱸᱰᱟ, ᱰᱟᱸᱰᱟᱧ ᱦᱮᱨᱢᱮᱫ ᱨᱮ ᱢᱟ ᱰᱟᱸᱰᱟ ᱦᱟᱹᱥᱩᱧ ᱠᱟᱱᱟ ᱫᱚ᱾ ᱠᱩᱪᱤ ᱯᱚᱦᱟᱞᱟ ᱦᱚᱲᱢᱚ, ᱡᱟᱹᱞᱤ ᱜᱤᱛᱤᱧ ᱰᱟᱸᱰᱟ, ᱰᱟᱸᱰᱟᱧ ᱦᱮᱨᱢᱮᱫ ᱨᱮ ᱢᱟ ᱰᱟᱸᱰᱟ ᱦᱟᱹᱥᱩᱧ ᱠᱟᱱᱟ ᱫᱚ᱾ No, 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 no. ᱳᱦᱳ, ᱟᱭᱳ᱾ ᱳᱦᱳ, ᱵᱟᱵᱟ ᱨᱮ, ᱵᱟᱵᱟ ᱨᱮ᱾ ᱵᱟᱨᱚ ᱵᱤᱫᱷᱩᱣᱟᱹ ᱦᱮᱨᱮᱞ᱾ ᱚᱠᱚᱭ ᱱᱟ ᱵᱟᱠᱚ ᱧᱮᱞ ᱞᱮᱜᱼᱟ, ᱦᱮᱸ? ᱱᱚᱣᱟ ᱠᱟᱴ ᱫᱚ ᱟᱹᱜᱩ ᱠᱟᱛᱮ ᱱᱚᱣᱟ ᱛᱟᱞᱟ ᱥᱚᱲᱚᱠ ᱨᱮᱠᱚ ᱫᱚᱢᱦᱮ ᱜᱤᱰᱤ ᱠᱟᱜᱼᱟ ᱵᱟ᱾ ᱤᱧᱟᱹᱜ ᱥᱩᱨ ᱨᱮᱜᱮ ᱛᱟᱦᱮᱸ ᱠᱟᱱ ᱛᱤᱧᱟᱹ, ᱤᱧᱟᱹᱜ ᱰᱟᱸᱰᱟ ᱨᱟᱹᱯᱩᱫ ᱨᱮᱜᱮ ᱛᱟᱦᱮᱸ ᱠᱟᱱ ᱛᱤᱧᱟᱹ, ᱟᱭᱳᱱᱟ, ᱟᱭᱳᱱᱟ᱾ ᱮᱱᱟ ᱢᱟᱥᱮ᱾ ᱟᱭᱳᱱᱟ, ᱟᱭᱳᱱᱟ, ᱟᱭᱳᱱᱟ᱾ ᱮᱱᱟ ᱱᱩᱭ ᱢᱟᱭ ᱜᱚᱡ ᱦᱚᱲ ᱠᱟᱱᱟ᱾ ᱮ ᱵᱟᱵᱟ ᱨᱮ, ᱵᱟᱵᱟ ᱨᱮ᱾ ᱦᱚᱨ ᱨᱮᱫᱚ ᱚᱠᱚᱭ ᱪᱟᱯᱟᱫ ᱜᱤᱰᱤ ᱠᱟᱫᱮᱭᱟ ᱢᱟᱥᱮ? ᱨᱟᱯᱟᱜ ᱫᱚ ᱵᱟᱠᱚ ᱤᱫᱤ ᱫᱟᱲᱮᱭᱟᱜ ᱫᱚ, ᱦᱚᱨ ᱨᱮᱠᱚ ᱪᱟᱯᱟᱫ ᱜᱤᱰᱤ ᱠᱟᱫᱮᱭᱟ᱾ ᱟᱭᱳ, ᱟᱭᱳ, ᱢᱟᱥᱮ, ᱜᱚᱡ ᱦᱚᱲ ᱴᱷᱮᱱᱤᱧ ᱛᱚᱦᱚᱫ ᱮᱱ ᱫᱚ᱾ ᱚᱠᱚᱭ ᱜᱚᱡ ᱮᱱᱟ? ᱦᱟᱯᱮ ᱥᱮ, ᱠᱚᱭᱚᱜ ᱨᱮᱦᱚᱸᱧ ᱠᱚᱭᱚᱜ ᱧᱚᱜ ᱟᱭ ᱞᱮᱜᱮ᱾ ᱮᱱᱟ ᱢᱟ, ᱱᱩᱭ ᱢᱟ ᱰᱚᱸᱰ ᱵᱟᱹᱵᱩ ᱠᱟᱱᱟᱭ᱾ ᱢᱟᱥᱮ, ᱢᱟᱥᱮ, ᱛᱤᱨᱮ ᱜᱚᱡ ᱮᱱᱟᱭ ᱱᱩᱭ ᱫᱚ? ᱮᱱᱟᱝ ᱜᱮᱛᱚ ᱵᱷᱩᱴ ᱮᱢᱚᱜ ᱡᱚᱠᱷᱟᱡ ᱚᱸᱰᱮᱧ ᱧᱮᱞ ᱞᱮᱫᱮᱭᱟ ᱵᱷᱩᱴ ᱴᱷᱮᱱ᱾ ᱨᱚᱯᱚᱲ ᱦᱚᱸᱞᱤᱧ ᱨᱚᱯᱚᱲ ᱞᱮᱱᱟ᱾ ᱵᱟᱝᱟ, ᱵᱟᱝᱟ, ᱱᱩᱭ ᱫᱚ ᱵᱟᱭ ᱜᱚᱡ ᱟᱠᱟᱱᱟ ᱪᱮᱫ ᱪᱚ᱾ ᱦᱟᱯᱮ ᱥᱮᱧ ᱦᱚᱦᱚ ᱜᱮᱞᱟᱭ ᱨᱮᱜᱮ, ᱯᱟᱪᱮ ᱜᱚᱝ ᱤᱧᱟᱭ᱾ ᱮ ᱰᱷᱚᱸᱰ ᱵᱟᱹᱵᱩ, ᱰᱷᱚᱸᱰ ᱵᱟᱹᱵᱩ᱾ ᱮᱱᱟᱭ ᱵᱟᱧᱪᱟᱣ ᱜᱮᱭᱟ ᱱᱟ ᱢᱟᱥᱮ᱾ ᱡᱤᱱᱫᱟᱵᱟᱫ, ᱡᱤᱱᱫᱟᱵᱟᱫ᱾ ᱮ ᱰᱷᱚᱸᱰ ᱵᱟᱹᱵᱩ᱾ ᱟᱯᱮ ᱯᱟᱹᱴᱤ, ᱟᱞᱮ ᱯᱟᱹᱴᱤ, ᱡᱤᱱᱫᱟᱵᱟᱫ, ᱡᱤᱱᱫᱟᱵᱟᱫ᱾ ᱮᱱᱟ ᱢᱟᱥᱮ᱾ ᱡᱤᱱᱫᱟᱵᱟᱫ᱾ ᱱᱩᱭ ᱫᱚᱭ ᱵᱩᱞ ᱪᱟᱵᱟ ᱟᱠᱟᱱ ᱛᱮ ᱜᱩᱲᱫᱟᱹᱣ ᱟᱠᱟᱱᱟ ᱱᱚᱰᱮ ᱫᱚ᱾ ᱮ ᱰᱷᱚᱸᱰ ᱵᱟᱹᱵᱩ᱾ ᱚᱠᱚᱭ? ᱮᱭᱟ, ᱱᱚᱛᱮ ᱨᱮ ᱫᱩᱲᱩᱵ ᱟᱠᱟᱱᱟ ᱱᱚᱰᱮ ᱠᱚᱭᱚᱜ ᱤᱧ ᱢᱮᱥᱮ ᱤᱧ᱾ ᱢᱟᱨᱮ ᱟᱭᱳ, ᱟᱢ ᱜᱮᱢ ᱦᱚᱦᱚᱭᱮᱜᱼᱟ? ᱟᱨ ᱵᱟᱪᱮᱛᱟ, ᱟᱭᱳ, ᱟᱭᱳ, ᱛᱤᱱᱟᱹᱜ ᱤᱧ ᱡᱟᱞᱟ ᱪᱟᱵᱟ ᱟᱠᱟᱱᱟ ᱢᱟᱥᱮ᱾ ᱦᱮᱸ? ᱟᱹᱰᱤ ᱡᱳᱨᱤᱧ ᱡᱟᱞᱟᱭᱮᱱ ᱫᱚ ᱵᱟᱹᱵᱩ ᱟᱢ ᱠᱷᱟᱹᱛᱤᱨ᱾ ᱟᱨ ᱵᱟᱪᱮᱛᱟ᱾ ᱪᱤᱠᱟᱹᱛᱮᱢ ᱡᱟᱞᱟᱭᱮᱱᱟ ᱢᱟᱨᱮ ᱟᱭᱳ? ᱪᱤᱠᱟᱹᱛᱤᱧ ᱡᱟᱞᱟᱭᱮᱱᱟ? ᱮ ᱵᱟᱹᱵᱩᱢ ᱵᱟᱰᱟᱭᱟ? ᱦᱮᱸ᱾ ᱤᱧᱤᱧ ᱦᱤᱡᱩᱜ ᱠᱟᱱ ᱛᱟᱦᱮᱸᱫ ᱵᱷᱳᱴ ᱮᱢᱚᱜ ᱠᱷᱚᱱ᱾ ᱦᱮᱸ᱾ ᱮᱱᱟᱝ ᱨᱚᱯᱚᱲ ᱞᱮᱱᱟ᱾ ᱦᱮᱸ᱾ ᱤᱱᱟᱹ ᱯᱚᱨᱮ ᱵᱷᱳᱴ ᱦᱚᱸᱞᱟᱝ ᱮᱢ ᱠᱮᱜᱼᱟ᱾ ᱦᱮᱸ᱾ ᱤᱱᱟᱹ ᱯᱚᱨᱮ ᱦᱚᱨ ᱦᱚᱨ ᱛᱮ ᱥᱮᱨᱮᱧ ᱥᱮᱨᱮᱧ ᱛᱮᱧ ᱦᱤᱡᱩᱜ ᱠᱟᱱ ᱛᱟᱦᱮᱸᱫ᱾ ᱚᱠᱚᱭ ᱵᱟᱰᱟᱭᱟ ᱟᱢ ᱫᱚ ᱱᱚᱰᱮᱢ ᱥᱟᱢᱟᱝ ᱟᱠᱟᱱᱟ ᱢᱮᱱᱛᱮ? ᱤᱧ ᱫᱩᱧ ᱞᱟᱹᱭᱟ ᱚᱠᱚᱭ ᱜᱚᱡ, ᱢᱟᱲᱟᱝ ᱫᱩᱧ ᱞᱟᱹᱭᱟ ᱚᱠᱚᱭ ᱪᱮᱫ ᱢᱩᱰᱷᱟᱹᱨ ᱠᱚ ᱜᱩᱲᱫᱟᱹᱣ ᱜᱤᱰᱤ ᱠᱟᱜᱼᱟ ᱱᱟ ᱛᱟᱞᱟ ᱥᱚᱲᱚᱠ ᱨᱮ᱾ ᱟᱪᱪᱷᱟ᱾ ᱤᱱᱟᱹ ᱯᱚᱨᱮᱧ ᱧᱮᱞ ᱠᱮᱫ ᱢᱮᱭᱟ ᱟᱢ᱾ ᱤᱧ ᱫᱩᱧ ᱵᱟᱲᱟᱭᱟ ᱜᱩᱡ ᱟᱠᱟᱱᱟᱢ ᱯᱟᱪᱮ᱾ ᱵᱩᱡᱷᱟᱹᱣ ᱠᱮᱜᱼᱟ ᱢᱟᱨᱟᱝ ᱟᱭᱳ᱾ ᱫᱩᱱᱤᱭᱟᱹ ᱨᱮᱱ ᱦᱚᱲ ᱠᱚ ᱜᱚᱡ ᱠᱟᱱᱟ᱾ ᱦᱮᱸ᱾ ᱦᱮᱸ? ᱦᱮᱸ᱾ ᱢᱤᱫ ᱢᱤᱫ ᱛᱮ ᱡᱚᱛᱚ ᱠᱚ ᱜᱚᱡ ᱪᱟᱵᱟ᱾ ᱡᱚᱛᱚ᱾ ᱦᱮᱸ? ᱱᱩᱭ ᱰᱷᱚᱸᱰ ᱵᱟᱥᱠᱮ ᱫᱚ ᱛᱤᱥ ᱨᱮᱦᱚᱸ ᱵᱟᱭ ᱜᱚᱡ᱾ ᱥᱟᱹᱨᱤ ᱥᱮ ᱵᱟᱹᱵᱩ? ᱛᱤᱱ ᱵᱷᱳᱨ, ᱛᱤᱱ ᱵᱷᱳᱨ ᱱᱩᱭ ᱰᱷᱚᱸᱰ ᱵᱟᱥᱠᱮ ᱫᱮᱥᱤ ᱯᱟᱹᱨᱣᱟᱹ ᱧᱩ ᱨᱮᱜᱮ ᱛᱟᱦᱮᱱᱟᱭ, ᱩᱱ ᱵᱷᱳᱨ ᱫᱚ ᱜᱚᱡ ᱜᱮ ᱵᱟᱭ ᱜᱚᱡᱟᱭ᱾ ᱛᱤᱥ ᱦᱚᱸ ᱧᱩᱭ ᱵᱟᱹᱜᱤᱭᱟ, ᱵᱟᱝ ᱞᱟᱹᱭᱚᱜᱚᱜᱼᱟ ᱮᱱ ᱦᱤᱞᱳᱜ᱾ ᱧᱩ ᱵᱟᱹᱜᱤ ᱞᱮᱠᱷᱟᱱ ᱜᱩᱡᱩᱜ᱾ ᱦᱳᱭ᱾ ᱱᱚᱣᱟ ᱫᱚ ᱚᱠᱟ ᱞᱮᱠᱟᱱ ᱠᱟᱛᱷᱟ ᱵᱟᱹᱵᱩᱢ ᱞᱟᱹᱭᱮᱜᱼᱟ? ᱢᱟᱨᱟᱝ ᱟᱭᱳ, ᱵᱟᱢ ᱵᱩᱡᱷᱟᱹᱣ ᱞᱮᱫᱼᱟ? ᱟᱪᱪᱷᱟ, ᱡᱟᱦᱟᱸ ᱠᱟᱱ ᱜᱮ ᱚᱱᱟ ᱦᱟᱸᱜ ᱤᱧ ᱵᱩᱡᱷᱟᱹᱣ ᱟᱢᱟ, ᱦᱮᱸ᱾ ᱱᱚᱜᱼᱚᱭ ᱛᱟᱹᱠᱤᱡ ᱵᱮᱨᱮᱫ ᱠᱤᱫᱤᱧᱟ, ᱟᱹᱰᱤ ᱱᱟᱯᱟᱭᱮᱱᱟ ᱢᱟᱨᱟᱝ ᱟᱭᱳ, ᱪᱚᱞᱚ ᱠᱟᱹᱴᱤᱡ ᱞᱟᱝ ᱵᱮᱨᱮᱫ ᱵᱟᱲᱟ ᱞᱮᱱ ᱜᱮ᱾ ᱦᱮᱞᱟ, ᱟᱨ ᱵᱷᱟᱹᱜᱤ ᱠᱟᱛᱷᱟᱧ ᱞᱟᱹᱭᱟᱢᱟ᱾ ᱥᱟᱹᱨᱤ? ᱮ ᱵᱟᱵᱟ, ᱢᱟᱥᱮ ᱢᱟᱥᱮ ᱟᱢ ᱵᱷᱟᱹᱜᱤ ᱠᱟᱛᱷᱟᱢ ᱞᱟᱹᱭᱟᱹᱧᱟ, ᱤᱧ ᱦᱚᱸᱧ ᱩᱭᱦᱟᱹᱨ ᱜᱚᱫ ᱠᱮᱜᱼᱟ ᱵᱟᱹᱵᱩ, ᱵᱷᱟᱹᱜᱤ ᱠᱟᱛᱷᱟᱧ ᱞᱟᱹᱭᱟᱢᱟ᱾ ᱫᱮᱞᱟ, ᱫᱮᱞᱟ, ᱴᱷᱤᱠ ᱜᱮᱭᱟ, ᱴᱷᱤᱠ᱾ ᱰᱟᱸᱰᱟ ᱠᱚᱢ ᱨᱟᱹᱯᱩᱫ ᱩᱛᱟᱹᱨ ᱜᱚᱫ ᱠᱮᱫ ᱛᱤᱧ ᱞᱮᱠᱟᱧ ᱵᱩᱡᱷᱟᱹᱣ ᱠᱮᱜᱼᱟ᱾ ᱮ ᱵᱟᱹᱵᱩ᱾ ᱦᱮᱸ? ᱢᱟᱥᱮ ᱢᱤᱫᱴᱮᱱ ᱵᱷᱟᱹᱜᱤ ᱠᱟᱛᱷᱟ ᱞᱟᱹᱭᱟᱹᱧ ᱢᱮ᱾ ᱦᱮᱸ᱾ ᱮ ᱵᱟᱹᱵᱩ᱾ ᱦᱮᱸ? ᱚᱠᱟᱨᱮ ᱯᱟᱹᱣᱨᱟᱹ ᱫᱚᱢ ᱧᱩ ᱠᱮᱜᱼᱟ? ᱢᱟᱨᱟᱝ ᱟᱭᱳ, ᱪᱮᱫ ᱠᱚᱢ ᱠᱩᱞᱤᱧ ᱠᱟᱱᱟ? ᱟᱢ ᱫᱚ ᱵᱟᱢ ᱯᱟᱲᱦᱟᱣ ᱠᱟᱣᱱᱟ? ᱪᱮᱫ ᱵᱟᱹᱵᱩ? ᱱᱚᱣᱟ᱾ ᱚᱦᱚ, ᱪᱚᱯᱚᱡ ᱪᱚᱠᱞᱮᱴ᱾ ᱵᱟᱝ᱾ ᱪᱚᱯᱚᱡ ᱪᱚᱠᱞᱮᱴ ᱫᱚ ᱵᱟᱹᱧ ᱯᱟᱲᱦᱟᱣ ᱠᱟᱣᱱᱟ᱾ ᱵᱩᱲᱦᱤ ᱮᱨᱟ ᱦᱚᱲ ᱫᱚ ᱚᱠᱚᱭ ᱮᱢᱟᱢᱟ ᱪᱚᱯᱚᱡ ᱪᱚᱠᱞᱮᱴ ᱫᱚ? ᱜᱤᱫᱽᱨᱟᱹ ᱠᱚᱠᱚ ᱮᱢᱟ ᱠᱚᱣᱟ ᱵᱟᱹᱵᱩ᱾ ᱟᱨᱮ, ᱪᱚᱯᱚᱡ ᱪᱚᱠᱞᱮᱴ ᱫᱚ ᱵᱟᱹᱧ ᱞᱟᱹᱭ᱾ ᱟᱫᱚ? ᱯᱟᱹᱨᱣᱟᱹ, ᱯᱟᱹᱨᱣᱟᱹ᱾ ᱯᱟᱹᱨᱣᱟᱹ? ᱵᱟᱝᱟ ᱵᱟᱹᱵᱩ, ᱵᱟᱝᱟ᱾ ᱵᱟᱢ ᱯᱟᱹᱨᱣᱟᱹ ᱯᱟᱲᱦᱟᱣ ᱠᱟᱱᱟ? ᱵᱟᱹᱧ ᱯᱟᱲᱦᱟᱣ ᱠᱟᱱᱟ᱾ ᱟᱢ ᱫᱚ ᱚᱱᱟ ᱧᱩ ᱛᱮᱜᱮ ᱯᱟᱪᱮᱢ ᱠᱚᱸᱰᱟᱞ ᱟᱠᱟᱱᱟ᱾ ᱪᱮᱫ ᱤᱧ ᱢᱮᱛᱟᱢᱟ? ᱮ ᱵᱟᱹᱵᱩ, ᱚᱠᱚᱭ ᱠᱚ ᱠᱤᱨᱤᱧᱟᱫ ᱢᱮᱭᱟ? ᱢᱟᱨᱟᱝ ᱟᱭᱳ, ᱟᱸᱡᱚᱢ ᱢᱮ᱾ ᱚᱱᱮ ᱥᱮᱛᱟᱜ ᱢᱟ ᱨᱤᱛᱟᱹ ᱛᱮ ᱡᱚᱛᱚ ᱦᱚᱲ ᱵᱷᱳᱴ ᱮᱢ ᱵᱚᱱ ᱪᱟᱞᱟᱣᱮᱱᱟ᱾ ᱡᱚᱛᱚ ᱦᱚᱲ ᱦᱚᱸ? ᱦᱮᱸ? ᱵᱷᱳᱴ ᱮᱢ ᱠᱷᱚᱱ ᱨᱩᱣᱟᱹᱲ ᱮᱱᱟ ᱵᱚᱱ᱾ ᱩᱱ ᱡᱚᱠᱷᱟᱜ ᱯᱟᱹᱴᱤ ᱵᱟᱞᱟ ᱠᱚ ᱧᱟᱢ ᱠᱤᱫᱤᱧ᱾ ᱚᱦᱚ, ᱡᱟᱛᱨᱟ ᱯᱟᱹᱴᱤ᱾ ᱢᱟᱨᱟᱝ ᱟᱭᱳ, ᱡᱟᱛᱨᱟ ᱯᱟᱹᱴᱤ ᱫᱚ ᱵᱟᱝᱟ, ᱦᱟᱹᱱᱠᱩ ᱯᱟᱹᱴᱤ ᱵᱟᱞᱟ, ᱯᱟᱹᱴᱤ᱾ ᱦᱟᱹᱱᱠᱩ ᱯᱟᱹᱴᱤ ᱵᱟᱞᱟ? ᱦᱳᱭ᱾ ᱟᱪᱪᱷᱟ, ᱟᱪᱪᱷᱟ, ᱚᱨᱠᱮᱥᱴᱟᱨ ᱯᱟᱹᱴᱤ ᱵᱟᱞᱟ᱾ ᱢᱟᱨᱟᱝ ᱟᱭᱳ, ᱟᱢ ᱦᱚᱸ ᱛᱤᱥ ᱛᱤᱥ ᱠᱷᱚᱱ ᱫᱚᱢ ᱚᱨᱠᱮᱥᱴᱟᱨ ᱯᱟᱹᱴᱤ, ᱡᱟᱛᱨᱟ ᱯᱟᱹᱴᱤ᱾ ᱵᱟᱹᱵᱩ, ᱪᱤᱞᱤ ᱯᱟᱹᱴᱤ? ᱩᱱᱠᱩ ᱜᱮ ᱯᱟᱹᱴᱤ ᱢᱟ᱾ ᱱᱩᱠᱩ ᱡᱮ ᱱᱮᱛᱟ ᱯᱟᱹᱴᱤ᱾ ᱚᱦᱚ, ᱩᱱᱠᱩ ᱡᱮ ᱵᱷᱳᱴ ᱠᱚ ᱤᱭᱟᱹ ᱦᱚᱪᱚᱭᱮᱫ ᱵᱚᱱ ᱫᱚ, ᱩᱱᱠᱩ ᱯᱟᱹᱴᱤ? ᱦᱳᱭ᱾ ᱟᱪᱪᱷᱟ, ᱟᱪᱪᱷᱟ, ᱤᱧ ᱞᱟᱹᱭ ᱪᱮᱫ ᱡᱟᱛᱨᱟ ᱯᱟᱹᱴᱤ ᱠᱚ ᱥᱮ ᱚᱨᱠᱮᱥᱴᱟᱨ ᱯᱟᱹᱴᱤ ᱠᱚ ᱯᱟᱱᱛᱮ ᱵᱟᱲᱟ? ᱵᱟᱝᱟ, ᱵᱟᱝᱟ, ᱩᱱᱠᱩ ᱵᱚᱞᱮ ᱵᱷᱳᱴ ᱯᱟᱹᱴᱤ᱾ ᱦᱮᱸ, ᱚᱸᱰᱮ ᱮᱢ ᱠᱟᱛᱮ ᱧᱟᱢ ᱠᱤᱫᱤᱧᱟ ᱠᱚ᱾ ᱟᱫᱚ ᱠᱚ ᱤᱫᱤ ᱠᱤᱫᱤᱧᱟ, ᱱᱚᱝᱠᱟ ᱠᱚ ᱧᱩ ᱦᱚᱪᱚ ᱠᱤᱫᱤᱧᱟ᱾ ᱟᱪᱪᱷᱟ᱾ ᱵᱟᱢ ᱯᱟᱹᱛᱭᱟᱹᱜᱼᱟ᱾ ᱤᱧ ᱢᱟᱧ ᱱᱚᱝᱠᱟ ᱠᱟᱜᱼᱟ ᱱᱤᱭᱟᱹ ᱫᱷᱟᱣ᱾ ᱚᱠᱚᱭ ᱯᱟᱹᱴᱤ ᱜᱮ ᱦᱚᱦᱚᱧ ᱠᱟᱱᱟᱭ, ᱩᱱᱤᱜᱤᱧ ᱢᱮᱛᱟᱭ ᱠᱟᱱᱟ, ᱟᱢᱟᱜ ᱯᱟᱹᱴᱤ ᱜᱤᱧ ᱮᱢ ᱠᱟᱜᱼᱟ᱾ ᱟᱫᱚ ᱵᱟᱹᱵᱩ, ᱚᱠᱚᱭ ᱯᱟᱹᱴᱤᱢ ᱮᱢᱟᱫᱮᱭᱟ? ᱟᱹᱰᱤ ᱵᱷᱟᱹᱜᱤ ᱠᱟᱛᱷᱟᱢ ᱠᱩᱞᱤ ᱠᱤᱫᱤᱧᱟ ᱢᱟᱨᱟᱝ ᱟᱭᱳ, ᱵᱩᱡᱷᱟᱹᱣ? ᱵᱩᱡᱷᱟᱹᱣ ᱠᱮᱜᱼᱟᱢ ᱢᱟᱨᱟᱝ ᱟᱭᱳ? ᱤᱧ ᱡᱟᱦᱟᱸᱭ ᱯᱟᱹᱴᱤ ᱵᱟᱹᱧ ᱮᱢ ᱠᱟᱣᱫᱮᱭᱟ, ᱩᱱᱤ ᱫᱚᱭ ᱦᱩᱭᱩᱜ ᱠᱟᱱᱟᱭ ᱡᱤᱛᱠᱟᱹᱨ ᱯᱟᱹᱴᱤ᱾ ᱦᱳᱭ, ᱡᱤᱛᱠᱟᱹᱨ ᱯᱟᱹᱴᱤ ᱜᱮ ᱤᱧ ᱫᱚᱧ ᱮᱢ ᱠᱟᱣᱫᱮᱭᱟ᱾ ᱟᱪᱪᱷᱟ, ᱟᱪᱪᱷᱟ, ᱟᱢ ᱜᱮᱢ ᱮᱢᱟᱫᱮᱭᱟ ᱡᱤᱛᱠᱟᱹᱨ ᱯᱟᱹᱴᱤ᱾ ᱟᱫᱚ ᱵᱟᱹᱵᱩ, ᱚᱠᱚᱭ ᱡᱤᱛᱠᱟᱹᱨᱚᱜᱼᱟ? ᱚᱠᱚᱭ ᱡᱤᱛᱠᱟᱹᱨᱚᱜᱼᱟ? ᱦᱳᱭ᱾ ᱢᱟᱱᱮ, ᱤᱧ ᱡᱟᱦᱟᱸᱧ ᱮᱢᱟᱫᱮᱭᱟ, ᱦᱮᱸ? ᱩᱱᱤ ᱜᱮ ᱦᱟᱸᱜ ᱮ ᱡᱤᱛᱠᱟᱹᱨᱚᱜᱼᱟ᱾ ᱮ ᱵᱟᱹᱵᱩ, ᱦᱮᱸ᱾ ᱟᱫᱚ ᱚᱠᱚᱭᱮᱢ ᱮᱢᱟᱫᱮᱭᱟ? ᱚᱠᱚᱭᱮᱢ ᱮᱢᱟᱫᱮᱭᱟ ᱵᱷᱳᱴ? ᱵᱩᱡᱷᱟᱹᱣ ᱢᱟᱨᱟᱝ ᱟᱭᱳ? ᱦᱮᱸ? ᱤᱧ ᱫᱚ ᱟᱢ ᱫᱚ? ᱟᱹᱰᱤ ᱜᱟᱱ ᱯᱟᱹᱴᱤ ᱠᱚ ᱛᱟᱦᱮᱸ ᱠᱟᱱᱟ᱾ ᱟᱹᱰᱤ ᱜᱟᱱ ᱠᱚ ᱟᱹᱰᱤ ᱜᱟᱱ, ᱦᱮᱸ᱾ ᱚᱱᱟ ᱵᱷᱤᱛᱤᱨ ᱠᱷᱚᱡ ᱡᱟᱦᱟᱸᱭ ᱡᱤᱛᱠᱟᱹᱨᱚᱜᱼᱟᱭ, ᱡᱟᱦᱟᱸᱭ ᱡᱤᱛᱠᱟᱹᱨᱚᱜᱼᱟᱭ, ᱩᱱᱤ ᱜᱮ ᱤᱧ ᱫᱚᱧ ᱮᱢ ᱠᱟᱣᱫᱮᱭᱟ᱾ ᱡᱟᱦᱟᱸᱭ ᱮ ᱡᱤᱛᱠᱟᱹᱨᱚᱜᱼᱟ, ᱦᱮᱸ᱾ ᱩᱱᱤ ᱜᱮᱢ ᱮᱢ ᱠᱟᱣᱫᱮᱭᱟ? ᱩᱱᱤ ᱜᱤᱧ ᱮᱢ ᱠᱟᱣᱫᱮᱭᱟ ᱤᱧ᱾ ᱚᱠᱚᱭ ᱯᱟᱹᱴᱤ ᱡᱤᱛᱠᱟᱹᱨᱟᱭ, ᱩᱱᱤ ᱫᱚ? ᱩᱱᱤ ᱜᱤᱧ ᱮᱢ ᱠᱟᱣᱫᱮᱭᱟ᱾ ᱩᱱᱤ ᱜᱮᱢ ᱮᱢ ᱦᱳᱭ, ᱡᱟᱦᱟᱸᱭ ᱡᱤᱛᱠᱟᱹᱨᱚᱜᱼᱟᱭ᱾ ᱟᱪᱪᱷᱟ, ᱟᱪᱪᱷᱟ, ᱡᱟᱦᱟᱸᱭ ᱮᱢ ᱠᱟᱣᱫᱮᱭᱟᱢ, ᱩᱱᱤ ᱜᱮ ᱡᱤᱛᱠᱟᱹᱨᱚᱜᱼᱟᱭ᱾ ᱦᱳᱭ, ᱦᱳᱭ, ᱦᱳᱭ᱾ ᱴᱷᱤᱠᱟᱹ ᱧᱟᱢ ᱠᱮᱫ? ᱴᱷᱤᱠᱟᱹ ᱧᱟᱢ ᱵᱟᱢ ᱵᱩᱡᱷᱟᱹᱣ ᱞᱮᱫ? ᱦᱳᱭ, ᱴᱷᱤᱠᱟᱹ ᱧᱟᱢ ᱠᱟᱜ ᱟᱹᱧ᱾ ᱤᱧ ᱫᱚ ᱡᱤᱛᱠᱟᱹᱨ ᱯᱟᱹᱴᱤᱧ ᱮᱢ ᱠᱟᱣᱫᱮᱭᱟ᱾ ᱚᱠᱚᱭ ᱡᱤᱛᱠᱟᱹᱨᱟᱭ, ᱩᱱᱤ ᱫᱚ ᱟᱢ ᱜᱮᱢ ᱮᱢ ᱠᱟᱣᱫᱮᱭᱟ᱾ ᱤᱧ ᱜᱤᱧ ᱮᱢ ᱠᱟᱣᱫᱮᱭᱟ᱾ ᱵᱩᱡᱷᱟᱹᱣ? ᱢᱤᱫ ᱫᱷᱟᱣ ᱨᱮ᱾ ᱟᱫᱚ ᱢᱟᱨᱟᱝ ᱟᱭᱳ, ᱟᱢ ᱫᱚ ᱚᱠᱚᱭᱮᱢ ᱮᱢᱟᱫᱮᱭᱟ? ᱮ ᱵᱟᱹᱵᱩ, ᱦᱮᱸ᱾ ᱟᱢ ᱢᱟᱢ ᱵᱟᱲᱟᱭ ᱜᱮᱭᱟ᱾ ᱦᱮᱸ᱾ ᱤᱧ ᱢᱟᱧ ᱧᱩᱭ ᱜᱮᱭᱟ ᱟᱹᱰᱤ ᱜᱟᱱ᱾ ᱦᱳᱭ᱾ ᱛᱮᱦᱮᱧ ᱪᱟᱞᱟᱜ ᱡᱚᱠᱷᱟᱡ 15 ᱴᱟᱠᱟ ᱜᱟᱱ ᱞᱟᱜᱟᱣ ᱛᱚᱨᱟ ᱟᱪᱪᱷᱟ, ᱯᱚᱠᱟᱣ ᱩᱛᱟᱹᱨ ᱟᱠᱟᱫ? ᱮ ᱦᱮ, ᱟᱫᱚ ᱛᱟᱨᱯᱚᱨᱮ? ᱪᱟᱞᱟᱣ ᱠᱟᱛᱮ ᱢᱟ ᱧᱮᱞ ᱠᱮᱫ ᱚᱸᱰᱮ ᱢᱟ ᱡᱷᱤᱯᱥᱟᱹ ᱡᱷᱤᱯᱥᱟᱹ᱾ ᱟᱨ ᱚᱠᱟ ᱨᱮ ᱛᱟᱨᱤᱧ ᱟᱛᱟ ᱧᱟᱢ ᱠᱮᱫ, ᱤᱧ ᱦᱚᱸ ᱵᱟᱹᱧ ᱴᱷᱤᱠᱟᱹᱭᱟ᱾ ᱩᱱᱤ ᱡᱮ ᱪᱮᱛᱟᱱ ᱥᱮᱫ ᱨᱮ ᱦᱟᱹᱛᱤ ᱛᱟᱦᱮᱸ ᱠᱟᱱ ᱫᱚ, ᱩᱱᱤᱢ ᱟᱛᱟ ᱞᱮᱫᱮᱭᱟ ᱥᱮ? ᱵᱟᱝ, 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 ᱵᱟᱝ᱾ ᱦᱟᱹᱛᱤ ᱫᱚ ᱵᱟᱝ, ᱤᱧ ᱟᱹᱰᱤ ᱡᱳᱨᱤᱧ ᱵᱚᱛᱚᱨ ᱟᱠᱚᱣᱟ᱾ ᱦᱟᱹᱛᱤ ᱵᱚᱛᱚᱨ ᱟᱠᱚᱣᱟᱭ, ᱚᱱᱟᱛᱮ ᱩᱱᱤ ᱫᱚ ᱵᱟᱢ ᱚᱛᱟ ᱞᱮᱫᱮᱭᱟ᱾ ᱵᱟᱝ, ᱟᱵᱚ ᱴᱚᱞᱟ ᱥᱮᱱ ᱠᱚ ᱦᱤᱡᱩᱜ ᱠᱟᱱ ᱫᱚ ᱧᱮᱞ ᱛᱮᱜᱮᱧ ᱵᱚᱛᱚᱨ ᱪᱟᱵᱟ ᱟᱠᱟᱱ ᱫᱚ᱾ ᱟᱪᱪᱷᱟ, ᱴᱷᱤᱠ ᱜᱮᱭᱟ᱾ ᱤᱭᱟᱹ ᱫᱚ ᱪᱮᱫ, ᱨᱚᱠᱚᱡ, ᱨᱚᱠᱚᱡ? ᱵᱟᱝᱟ ᱵᱟᱹᱵᱩ, ᱨᱚᱠᱚᱡ ᱫᱚ ᱵᱟᱝ᱾ ᱞᱩᱵᱤᱱ ᱦᱟᱲᱟᱢᱟᱜ ᱨᱚᱠᱚᱡ ᱠᱟᱱᱟ᱾ ᱚᱱᱟ ᱫᱚ ᱵᱟᱝᱟ᱾ ᱚᱱᱟ ᱦᱚᱸ ᱵᱟᱝ᱾ ᱟᱪᱪᱷᱟ, ᱵᱟᱦᱟᱢ ᱚᱛᱟ ᱞᱮᱜᱼᱟ᱾ ᱟᱪᱪᱷᱟ, ᱢᱩᱫᱤᱭᱟᱜ ᱵᱟᱦᱟ? ᱵᱟᱦᱟ ᱵᱟᱹᱧ ᱴᱷᱤᱠᱟᱹᱭᱮᱫᱼᱟ ᱵᱟᱹᱵᱩ, ᱡᱮᱦᱩᱧ ᱧᱮᱞ ᱠᱮᱜᱼᱟ ᱢᱤᱫᱴᱤᱡ ᱥᱟᱨᱜᱟ ᱥᱮ ᱪᱩᱴᱤᱭᱟᱹ ᱫᱟᱹᱲ ᱠᱟᱜᱼᱟ, ᱩᱱᱤ ᱚᱛᱟ ᱟᱫᱮᱭᱟ᱾ ᱢᱟᱱᱮ ᱩᱱᱤᱢ ᱚᱛᱟ ᱥᱟᱵ ᱠᱮᱫᱮᱭᱟ? ᱥᱟᱨᱜᱟ ᱪᱩᱴᱤᱭᱟᱹ ᱚᱠᱟᱨᱮᱢ ᱧᱮᱞ ᱧᱟᱢ ᱠᱮᱫᱮᱭᱟ? ᱥᱟᱨᱜᱟ ᱠᱟᱱᱟ, ᱪᱮᱫ ᱪᱚ ᱤᱫᱤ ᱠᱟᱛᱮ ᱚᱲᱟᱜ ᱨᱤᱧ ᱠᱚᱨᱟᱣ ᱡᱚᱝᱟ᱾ ᱛᱚ, ᱡᱟᱦᱟᱸ ᱠᱟᱱ ᱜᱮ, ᱵᱩᱡᱷᱟᱹᱣ᱾ ᱵᱷᱩᱞ ᱡᱷᱩᱯᱴᱟᱹᱢ ᱚᱛᱟ ᱧᱟᱢ ᱠᱟᱜᱼᱟ, ᱡᱟᱦᱟᱸ ᱨᱮᱜᱮ ᱵᱟᱢ ᱴᱷᱤᱠᱟᱹᱭᱮᱫᱼᱟ, ᱥᱟᱨᱜᱟ ᱥᱮ ᱪᱩᱴᱤᱭᱟᱹ ᱥᱮ ᱟᱨ ᱪᱮᱫ, ᱡᱟᱦᱟᱸ ᱠᱟᱱ ᱜᱮ, ᱵᱩᱡᱷᱟᱹᱣ᱾ ᱡᱟᱦᱟᱸᱭ ᱡᱩᱫᱤ ᱠᱚ ᱠᱩᱞᱤ ᱢᱮᱭᱟ, ᱵᱩᱡᱷᱟᱹᱣ, ᱦᱮᱸ? ᱟᱠᱚᱣᱟᱜ ᱯᱟᱹᱴᱤ ᱜᱮ ᱚᱱᱠᱟ ᱢᱮᱛᱟ ᱠᱚᱢ, ᱟᱯᱮᱭᱟᱜ ᱨᱮᱜᱮᱧ ᱮᱢ ᱠᱟᱜᱼᱟ᱾ ᱟᱯᱮᱭᱟᱜ ᱨᱮᱜᱮᱧ ᱮᱢ ᱠᱟᱜᱼᱟ᱾ ᱧᱟᱢᱚᱜᱼᱟ, ᱧᱟᱢᱚᱜᱼᱟ᱾ ᱧᱟᱢᱚᱜᱼᱟ᱾ ᱵᱟᱨᱥᱤᱧ ᱯᱮ ᱢᱟᱦᱟ ᱢᱟᱵᱚᱱ ᱧᱩᱭᱮᱫᱼᱟ ᱫᱤᱱ ᱜᱮ᱾ ᱦᱚᱞᱟ ᱧᱤᱫᱟᱹ ᱢᱟ ᱟᱨᱦᱚᱸ ᱡᱤᱞ ᱠᱚᱠᱚ ᱦᱟᱹᱴᱤᱧᱟᱜ ᱵᱚᱱᱟ᱾ ᱟᱨ ᱵᱟᱝ ᱚᱲᱟᱜ ᱚᱲᱟᱜ᱾ 2-2 ᱠᱤᱞᱳ, 3-3 ᱠᱤᱞᱳ᱾ ᱟᱨᱦᱚᱸ ᱮᱠᱞᱟ ᱛᱮᱜᱮ ᱢᱟᱥᱮ ᱡᱚᱢ ᱪᱟᱵᱟ ᱠᱮᱫᱟ᱾ ᱛᱮᱦᱮᱧ ᱫᱚ ᱞᱟᱹᱭ ᱢᱮ, ᱟᱯᱮᱭᱟᱜ ᱠᱚᱨᱮᱧ ᱮᱢ ᱠᱟᱜᱼᱟ, ᱟᱨᱦᱚᱸ ᱤᱢᱟᱹᱧ ᱯᱮ ᱫᱮ᱾ ᱧᱟᱢᱚᱜᱼᱟ, ᱧᱩ ᱧᱟᱢᱚᱜᱼᱟ᱾ ᱧᱟᱢᱚᱜᱼᱟ? ᱯᱩᱨᱟᱹ ᱧᱟᱢᱚᱜᱼᱟ, ᱟᱞᱚᱢ ᱴᱮᱱᱥᱚᱱᱟ᱾ ᱮ ᱵᱟᱹᱵᱩ᱾ ᱢᱟᱨᱟᱝ ᱟᱭᱳ᱾ ᱱᱩᱠᱩ ᱫᱚ ᱚᱠᱚᱭ ᱠᱟᱱᱟ ᱠᱚ? ᱦᱮᱸ? ᱱᱩᱠᱩ ᱫᱚ, ᱮ ᱦᱮ, ᱟᱜᱼᱥᱟᱨ ᱵᱟᱞᱟ ᱠᱟᱱᱟ ᱠᱚ᱾ ᱟᱜᱼᱥᱟᱨ ᱥᱮ ᱠᱟᱹᱯᱤ ᱠᱚ ᱜᱚᱜ ᱠᱟᱜᱼᱟ? ᱵᱟᱝᱟ, ᱟᱜᱼᱥᱟᱨ ᱯᱟᱹᱴᱤ᱾ ᱟᱜᱼᱥᱟᱨ ᱮᱢ ᱮᱢ ᱠᱟᱜ ᱛᱮ? ᱵᱟᱝᱟ ᱵᱟᱹᱵᱩ, ᱥᱟᱨᱜᱟᱧ ᱮᱢ ᱠᱟᱫᱮ ᱫᱚ᱾ ᱤᱥ, ᱟᱜᱼᱥᱟᱨ ᱫᱚ ᱟᱢ ᱮᱢᱟᱢᱟ ᱠᱚ ᱦᱟᱸᱜ, ᱱᱤᱛ ᱠᱚ ᱠᱩᱞᱤ ᱢᱮᱭᱟ, ᱦᱩᱸ ᱞᱟᱹᱭ ᱢᱮ᱾ ᱡᱤᱱᱫᱟᱵᱟᱫ ᱞᱟᱹᱭ ᱢᱮ, ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱜᱼᱥᱟᱨ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱜᱼᱥᱟᱨ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱯᱮ ᱯᱟᱹᱴᱤ, ᱟᱞᱮ ᱯᱟᱹᱴᱤ, ᱡᱤᱱᱫᱟᱵᱟᱫ, ᱡᱤᱱᱫᱟᱵᱟᱫ᱾ ᱮ ᱵᱟᱹᱵᱩ, ᱟᱸᱡᱚᱢ ᱢᱮ᱾ ᱦᱮᱸ᱾ ᱚᱠᱟ ᱥᱮᱫ ᱨᱮ ᱢᱚᱜᱟᱣᱟᱹᱧ ᱢᱮᱥᱮ᱾ ᱪᱚᱞᱚᱧ ᱢᱚᱜᱟᱣᱟᱢ ᱠᱟᱱᱟ᱾ ᱪᱚᱞᱚ᱾ ᱡᱤᱱᱫᱟᱵᱟᱫ, ᱟᱯᱮ ᱡᱤᱱᱫᱟᱵᱟᱫ, ᱡᱤᱱᱫᱟᱵᱟᱫ᱾ ᱮ, ᱱᱟᱨᱟᱭᱚᱱ ᱵᱟᱹᱵᱩ, ᱱᱟᱨᱟᱭᱚᱱ ᱵᱟᱹᱵᱩ, ᱱᱟᱨᱟᱭᱚᱱ ᱵᱟᱹᱵᱩ, ᱱᱟᱨᱟᱭᱚᱱ ᱵᱟᱹᱵᱩ, ᱟᱯᱮ ᱯᱟᱹᱴᱤ ᱨᱮᱜᱮᱧ ᱮᱢ ᱠᱟᱜᱼᱟ᱾ ᱟᱯᱮ ᱯᱟᱹᱴᱤ ᱨᱮᱜᱮ ᱫᱮᱥᱮ ᱠᱟᱹᱴᱤᱡ ᱯᱟᱲᱟᱜ ᱠᱷᱟᱱ ᱫᱚ ᱠᱟᱹᱴᱤᱡ ᱟᱨ ᱠᱟᱹᱡ ᱤᱧ ᱧᱩ ᱧᱚᱜ ᱠᱮᱭᱟ ᱦᱩᱱᱟᱹᱝ᱾ ᱡᱤᱱᱫᱟᱵᱟᱫ, ᱡᱤᱱᱫᱟᱵᱟᱫ᱾